ᱵᱚᱞᱮ ᱟᱞᱚᱢ ᱞᱟᱡᱟᱜ, ᱴᱷᱤᱠ ᱜᱮᱭᱟ, ᱢᱚᱡᱽ ᱠᱟᱛᱷᱟ ᱠᱟᱱ ᱜᱮᱭᱟ᱾ ᱟᱹᱞᱤᱧ ᱫᱚ ᱱᱚᱰᱮ ᱦᱚᱲ ᱦᱚᱯᱚᱱ ᱞᱤᱧ ᱞᱟᱹᱭ ᱟᱠᱚ ᱠᱟᱱᱟ, ᱱᱚᱣᱟ ᱨᱚᱛᱚᱱᱯᱩᱨ ᱦᱟᱹᱴᱤᱭᱟᱹ ᱠᱟᱱ ᱜᱮᱭᱟ ᱛᱚ᱾ ᱱᱚᱰᱮᱱ ᱠᱚ ᱟᱹᱞᱤᱧ ᱞᱤᱧ ᱞᱟᱹᱭ ᱟᱠᱚ ᱠᱟᱱᱟ, ᱟᱵᱚ ᱛᱤᱱᱟᱹᱜ ᱟᱹᱫᱤᱵᱟᱹᱥᱤ ᱵᱚᱭᱦᱟ ᱠᱟᱱᱟ ᱠᱚ ᱟᱵᱚ᱾ ᱦᱮᱸ, ᱟᱫᱚ ᱟᱵᱚᱣᱟᱜ ᱱᱚᱣᱟ ᱚᱛ ᱦᱟᱥᱟ ᱡᱟᱭᱜᱟ ᱡᱚᱢᱤ ᱵᱟᱵᱚᱱ ᱠᱤᱨᱤᱧ ᱠᱟᱱᱟ, ᱴᱷᱤᱠ ᱜᱮᱭᱟ? ᱪᱮᱫᱟᱜ ᱡᱮ ᱞᱟᱦᱟᱛᱮ ᱟᱵᱚᱨᱮᱱ ᱟᱹᱜᱤᱞ ᱦᱟᱯᱲᱟᱢ ᱟᱵᱚᱣᱟᱜ ᱚᱛ ᱦᱟᱥᱟ ᱡᱟᱭᱜᱟ ᱡᱚᱢᱤ ᱵᱟᱠᱚ ᱠᱤᱨᱤᱧ ᱟᱹᱠᱷᱨᱤᱧ ᱞᱮᱫᱟ᱾ ᱟᱪᱪᱷᱟ, ᱟᱯᱮ ᱡᱚᱠᱷᱮᱡ ᱡᱟᱭᱜᱟ ᱯᱮ ᱟᱹᱠᱷᱨᱤᱧ ᱞᱮᱫᱟ? ᱟᱞᱮ ᱡᱚᱠᱷᱮᱡ ᱢᱟ ᱵᱟᱞᱮ ᱟᱹᱠᱷᱨᱤᱧ ᱞᱮᱫ, ᱱᱤᱛ ᱢᱟ ᱟᱯᱮ ᱠᱚᱜᱮ ᱯᱮ ᱟᱹᱠᱷᱨᱤᱧ᱾ ᱦᱳᱭ, ᱦᱳᱭ, ᱦᱳᱭ᱾ ᱟᱫᱚ ᱚᱱᱟ ᱠᱟᱛᱷᱟ ᱠᱟᱱ ᱜᱮᱭᱟ, ᱛᱮᱦᱮᱧ ᱟᱫᱚᱞᱮ ᱞᱟᱹᱭ ᱟᱠᱚ ᱠᱟᱱᱟ ᱱᱚᱣᱟ ᱠᱟᱛᱷᱟ, ᱟᱵᱚᱨᱮᱱ ᱚᱞ ᱯᱟᱲᱦᱟᱣ ᱠᱩᱲᱤ ᱠᱚᱲᱟ ᱠᱚ ᱠᱟᱹᱢᱤᱭᱮᱫ ᱛᱟᱵᱚᱱᱟ᱾ ᱟᱪᱪᱷᱟ, ᱟᱨᱦᱚᱸᱧ ᱢᱮᱱᱟ ᱵᱚᱞᱮ ᱩᱱᱠᱩ ᱟᱵᱚ ᱥᱚᱢᱟᱡᱽ ᱨᱮᱱ ᱠᱩᱲᱤ ᱜᱤᱫᱽᱨᱟᱹ, ᱦᱚᱲ ᱠᱩᱲᱤ ᱜᱤᱫᱽᱨᱟᱹ ᱯᱚᱨᱡᱚᱱᱛᱚ ᱨᱮ ᱡᱟᱶᱟᱭᱚᱜ ᱵᱮᱥᱟ ᱥᱮ ᱵᱟᱝ ᱵᱮᱥᱟ? ᱵᱟᱝ ᱵᱮᱥᱟ᱾ ᱦᱳᱭ᱾ ᱵᱟᱝ ᱵᱮᱥᱟ, ᱮᱱᱛᱮ ᱟᱫᱚ ᱚᱱᱮ ᱵᱟᱵᱚᱱ ᱵᱩᱡᱷᱟᱹᱣ ᱦᱚᱪᱚ ᱫᱟᱲᱮᱭᱟᱠᱚ ᱠᱟᱱ ᱛᱮ᱾ ᱟᱫᱚ ᱚᱱᱟ ᱛᱮᱜᱮ ᱱᱤᱛᱚᱜ ᱫᱚ ᱮᱵᱷᱮᱱ ᱟᱠᱷᱲᱟ ᱡᱟᱜᱟᱨ ᱵᱟᱹᱭᱥᱤ ᱞᱟᱹᱴᱩ ᱞᱟᱹᱴᱩ ᱢᱳᱵᱟᱭᱤᱞ ᱢᱮᱱᱟᱜᱼᱟ᱾ ᱟᱞᱮ ᱜᱚᱴᱟ ᱦᱟᱹᱴᱤᱭᱟᱹ ᱦᱟᱹᱴᱤᱭᱟᱹ, ᱜᱚᱴᱟ ᱡᱮᱞᱟ ᱞᱮ ᱪᱟᱞᱟᱜ ᱠᱟᱱᱟ᱾ ᱟᱫᱚ ᱞᱮ ᱞᱟᱹᱭ ᱟᱠᱚ ᱠᱟᱱᱟ, ᱟᱫᱚ ᱚᱱᱛᱮ ᱟᱵᱚᱣᱟᱜ ᱢᱟ ᱵᱟᱯᱮ ᱪᱟᱞᱟᱣ ᱠᱟᱱ? ᱟᱯᱮ ᱥᱮᱫ ᱦᱚᱸᱞᱮ ᱪᱟᱞᱟᱜᱼᱟ, ᱟᱯᱮ ᱟᱛᱳ ᱦᱚᱸᱞᱮ ᱪᱟᱞᱟᱜᱼᱟ᱾ ᱟᱨ ᱧᱤᱫᱟᱹ ᱢᱮᱞᱟ ᱟᱢᱮᱢ ᱠᱩᱥᱤᱭᱟᱜ ᱠᱟᱱ ᱜᱮᱭᱟ? ᱵᱟᱝ, ᱤᱧ ᱫᱚ ᱵᱟᱹᱧ ᱠᱩᱥᱤᱭᱟᱜᱼᱟ᱾ ᱦᱳᱭ, ᱚᱱᱟ ᱛᱮᱜᱮ ᱟᱞᱮ ᱫᱚ ᱚᱱᱟ ᱧᱤᱫᱟᱹ ᱢᱮᱞᱟ ᱠᱚᱞᱮ ᱵᱚᱱᱫ ᱮᱫᱟ᱾ ᱪᱮᱫᱟᱜ ᱡᱮ ᱧᱤᱫᱟᱹ ᱢᱮᱞᱟ ᱨᱮᱫᱚ ᱟᱹᱰᱤ ᱟᱭᱢᱟ ᱞᱮᱠᱟᱱᱟᱜ ᱵᱟᱹᱲᱤᱡ ᱜᱷᱚᱴᱚᱱᱟ ᱜᱷᱟᱴᱟᱜ ᱠᱟᱱᱟ, ᱦᱮᱸ ᱥᱮ? ᱜᱷᱚᱴᱚᱱᱟ ᱜᱷᱟᱴᱟᱜ ᱠᱟᱱᱟ, ᱡᱟᱦᱟᱸ ᱨᱮᱜᱮ ᱠᱚ ᱤᱭᱟᱹ ᱠᱟᱱᱟ, ᱢᱤᱫᱴᱮᱡ ᱪᱚ ᱠᱩᱲᱤ ᱪᱚ ᱠᱚᱲᱟ ᱪᱚ ᱪᱟᱵᱟᱭᱮᱱᱟ᱾ ᱦᱮᱸ, ᱟᱫᱚ ᱚᱱᱟᱜᱮ ᱟᱞᱮ ᱫᱚᱞᱮ ᱦᱚᱲ ᱞᱮ ᱞᱟᱹᱭ ᱟᱠᱚ ᱠᱟᱱᱟ᱾ ᱟᱨᱦᱚᱸ ᱱᱚᱣᱟ ᱟᱫᱚ ᱟᱪᱪᱷᱟ᱾ ᱦᱟᱯᱳᱭ ᱞᱟᱹᱴᱩ ᱜᱚ, ᱟᱨᱦᱚᱸ ᱦᱤᱡᱩᱜ ᱠᱟᱱ ᱱᱚᱜᱼᱚᱭ ᱛᱮᱦᱮᱧ ᱢᱟ ᱱᱤᱭᱟᱹ ᱵᱟᱨ ᱦᱚᱲ ᱞᱤᱧ ᱦᱮᱡ ᱠᱟᱱᱟ᱾ ᱦᱤᱡᱩᱜ ᱠᱟᱱ ᱦᱟᱹᱴᱤᱭᱟᱹ ᱨᱮ, ᱱᱚᱣᱟ ᱨᱚᱛᱚᱱᱯᱩᱨ ᱦᱟᱹᱴᱤᱭᱟᱹ ᱨᱮᱫᱚ ᱯᱟᱸᱪᱴᱤ ᱴᱟᱢᱟᱠ ᱟᱨ ᱵᱟᱨᱭᱟ ᱥᱟᱨᱡᱚᱢ ᱰᱷᱟᱹᱨᱣᱟᱹ ᱨᱩᱜᱼᱟ᱾ ᱦᱳᱭ᱾ ᱥᱚᱱᱤᱪᱟᱨ ᱦᱤᱞᱳᱜ᱾ ᱥᱚᱱᱤᱪᱟᱨ ᱦᱤᱞᱳᱜ, ᱦᱤᱡᱩᱜ ᱠᱟᱱ ᱥᱚᱱᱤᱪᱟᱨ᱾ ᱟᱫᱚ ᱱᱚᱣᱟ ᱰᱷᱟᱹᱨᱣᱟᱹ ᱨᱮ ᱟᱯᱮ ᱥᱟᱱᱟᱢ ᱠᱚ ᱫᱮᱞᱟ ᱜᱚᱲᱚ ᱛᱟᱵᱚᱱ ᱯᱮ ᱟᱨ ᱟᱵᱚᱣᱟᱜ ᱚᱛ ᱦᱟᱥᱟ ᱡᱟᱭᱜᱟ ᱡᱚᱢᱤ ᱵᱚᱱ ᱵᱟᱧᱪᱟᱣᱟ᱾ ᱥᱮ ᱵᱟᱧᱪᱟᱣ ᱡᱟᱹᱨᱩᱲᱟ ᱥᱮ ᱵᱟᱝ? ᱡᱟᱹᱨᱩᱲ ᱜᱮᱭᱟ᱾ ᱦᱳᱭ᱾ ᱮᱱᱛᱮ᱾ ᱟᱫᱚ ᱟᱵᱚ ᱢᱟ ᱯᱟᱭᱥᱟ ᱴᱟᱠᱟ ᱛᱮᱜᱮ ᱵᱚᱱ ᱟᱹᱠᱷᱨᱤᱧᱚᱜ ᱠᱟᱱ᱾ ᱟᱫᱚ ᱵᱟᱵᱚᱱ ᱟᱹᱠᱷᱨᱤᱧᱚᱜᱼᱟ᱾ ᱟᱹᱞᱤᱧ ᱞᱤᱧ ᱟᱹᱠᱷᱨᱤᱧ ᱞᱮᱱᱠᱷᱟᱡ ᱱᱤᱭᱟᱹ ᱠᱚ ᱥᱟᱱᱟᱢ ᱪᱟᱵᱟ ᱠᱚᱜᱼᱟ᱾ ᱟᱫᱚ ᱚᱱᱟ ᱫᱚ ᱟᱹᱞᱤᱧ ᱫᱚ ᱮᱵᱷᱮᱱ ᱠᱟ ᱡᱟᱜᱟᱨ ᱵᱟᱹᱭᱥᱤ ᱨᱮᱱ ᱠᱚᱲᱟ ᱫᱚ ᱵᱟᱠᱚ ᱟᱹᱠᱷᱨᱤᱧᱚᱜᱼᱟ, ᱡᱮᱠᱳᱱᱳ ᱵᱤ ᱠᱟᱨᱚᱱ ᱴᱟᱠᱟ ᱮᱢᱚᱜᱼᱟ᱾ ᱚᱠᱟ ᱨᱮᱱ ᱪᱚ ᱠᱚ ᱟᱢ ᱫᱚ? ᱤᱧ ᱫᱚ ᱟᱹᱰᱤ ᱡᱷᱟᱹᱞ ᱨᱮᱱ, ᱵᱟᱠᱷᱟᱡ ᱫᱚ ᱥᱩᱨ ᱨᱮᱱ ᱠᱟᱱ ᱜᱤᱭᱟᱹᱧ, ᱵᱷᱟᱴᱚᱱᱫᱟ ᱨᱮᱱ᱾ ᱟᱪᱪᱷᱟ, ᱵᱷᱟᱴᱚᱱᱫᱟ ᱦᱟᱹᱨᱭᱟᱹᱨᱤ? ᱦᱳᱭ᱾ ᱚᱸᱰᱮᱱᱟᱜ ᱚᱱᱟ ᱡᱟᱦᱮᱨ ᱛᱷᱟᱱ ᱜᱮᱠᱚ ᱚᱪᱚᱜ ᱮᱫᱟ ᱛᱚ? ᱦᱳᱭ, ᱦᱳᱭ᱾ ᱦᱳᱭ, ᱚᱸᱰᱮ ᱜᱮ ᱟᱞᱮ ᱞᱮ ᱪᱟᱞᱟᱜ ᱞᱟᱹᱜᱤᱫ᱾ ᱟᱪᱪᱷᱟ᱾ ᱚᱱᱟ ᱡᱟᱦᱮᱨ ᱛᱷᱟᱱ ᱤᱱᱟᱹᱜ ᱫᱤᱱ ᱠᱷᱚᱱ ᱯᱩᱡᱟᱹ ᱯᱟᱴ ᱵᱟᱞᱟ ᱠᱟᱱ ᱛᱟᱵᱚᱱᱟ, ᱦᱮᱸ ᱥᱮ ᱵᱟᱝ? ᱟᱨ ᱚᱱᱟ ᱛᱮᱜᱮ ᱠᱚ ᱚᱪᱚᱜ ᱛᱟᱵᱚᱱᱟ᱾ ᱟᱫᱚ ᱚᱱᱟ ᱵᱟᱧᱪᱟᱣ ᱞᱟᱹᱜᱤᱫ ᱜᱮ ᱟᱞᱮ ᱫᱚ ᱱᱚᱰᱮ ᱜᱟᱫᱮᱞ ᱜᱟᱫᱮᱞ ᱠᱩᱲᱤ ᱠᱚᱲᱟ ᱠᱚ ᱱᱚᱰᱮ ᱠᱚ ᱦᱤᱡᱩᱜᱼᱟ, ᱟᱵᱚ ᱥᱚᱢᱟᱡᱽ ᱨᱮᱱ ᱠᱚᱲᱟ ᱠᱚ ᱦᱤᱡᱩᱜᱼᱟ᱾ ᱟᱨ ᱱᱚᱣᱟ ᱦᱟᱹᱴᱤᱭᱟᱹ ᱨᱮ ᱥᱮᱱᱴᱟᱨ ᱨᱮ ᱰᱷᱟᱹᱨᱣᱟᱹ ᱜᱟᱠᱚ᱾ ᱵᱷᱟᱴᱚᱱᱫᱟ ᱨᱮ ᱚᱸᱰᱮ ᱢᱮᱱᱟᱜᱼᱟ, ᱥᱤᱫᱩ ᱠᱟᱹᱱᱦᱩ ᱤᱭᱟᱹ ᱢᱮᱱᱟᱜ ᱠᱚᱣᱟ, ᱦᱮᱸ᱾ ᱚᱱᱟ ᱠᱚ ᱚᱪᱚᱜ᱾ ᱚᱱᱟ ᱠᱚᱠᱚ ᱚᱪᱚᱜ ᱠᱟᱫᱟ᱾ ᱦᱳᱭ, ᱟᱫᱚ ᱚᱱᱟ ᱜᱮᱵᱚᱱ ᱠᱩᱞᱤ ᱠᱚᱣᱟ ᱛᱮᱦᱮᱧ ᱪᱮᱫᱟᱜ ᱠᱚ ᱚᱪᱚᱜ ᱮᱫᱟ᱾ ᱚᱱᱟ, ᱦᱮᱸ, ᱮᱱᱛᱮᱫ ᱠᱩᱞᱤ ᱡᱟᱹᱨᱩᱲ ᱜᱮᱭᱟ᱾ ᱦᱮᱸ ᱥᱮ ᱵᱟᱝ? ᱦᱮᱸ᱾ ᱟᱨ ᱫᱤᱠᱩᱣᱟᱜ ᱢᱚᱱᱫᱤᱨ ᱫᱚ ᱪᱮᱫᱟᱜ ᱵᱟᱠᱚ ᱚᱪᱚᱜ ᱮᱫᱟ? ᱦᱳᱭ᱾ ᱫᱤᱠᱩᱣᱟᱜ ᱢᱚᱱᱫᱤᱨ ᱫᱚ ᱪᱮᱫᱟᱜ ᱵᱟᱠᱚ ᱚᱪᱚᱜ ᱮᱫᱟ ᱫᱤᱠᱩᱣᱟᱜ ᱫᱚ? ᱦᱮᱸ ᱥᱮ, ᱚᱱᱟ ᱜᱮᱪᱚ᱾ ᱦᱳᱭ᱾ ᱟᱞᱮ ᱫᱚ ᱱᱤᱭᱟᱹ ᱠᱚᱜᱮ ᱟᱞᱮ ᱫᱚᱞᱮ ᱞᱟᱹᱭᱫᱟ, ᱦᱟᱹᱴᱤᱭᱟᱹ ᱠᱷᱚᱱ ᱞᱮ ᱫᱩᱲᱩᱵ ᱜᱮᱭᱟ᱾ ᱟᱨ ᱦᱤᱡᱩᱜ ᱠᱟᱱ ᱦᱟᱹᱴᱤᱭᱟᱹ ᱦᱚᱸ ᱦᱤᱡᱩᱜ ᱯᱮ ᱟᱨ ᱰᱷᱟᱹᱨᱣᱟᱹᱜ ᱧᱮᱞ ᱯᱮ, ᱴᱷᱤᱠ ᱜᱮᱭᱟ? ᱢᱟ ᱛᱚᱵᱮ ᱜᱚᱜᱚ, ᱟᱹᱰᱤ ᱟᱹᱰᱤ ᱥᱟᱨᱦᱟᱣ᱾